ᱟᱨ ᱥᱟᱢᱟᱡᱤᱠ ᱦᱚᱲ ᱢᱚᱱᱰᱚᱞ ᱢᱩᱨᱢᱩᱣᱟᱜ ᱟᱫᱮᱥ ᱞᱮᱠᱟᱛᱮ ᱤᱧᱟᱹᱜ ᱚᱲᱟᱜ ᱨᱮ ᱦᱮᱡ ᱠᱟᱛᱮ ᱠᱚ ᱛᱳᱲᱯᱷᱳᱲ ᱨᱮᱭᱟᱜ ᱠᱚ ᱜᱚᱴᱟ ᱠᱮᱫᱟ ᱟᱨ ᱥᱤᱨᱯᱤᱧ ᱦᱚᱸᱠᱚ ᱞᱮᱵᱮᱫ ᱵᱟᱹᱲᱤᱡ ᱠᱮᱫ ᱛᱤᱧᱟᱹ᱾ ᱟᱨ ᱢᱚᱱᱰᱚᱞ ᱢᱩᱨᱢᱩᱣᱟᱜ ᱟᱫᱮᱥ ᱞᱮᱠᱟᱛᱮ ᱱᱚᱰᱮ ᱤᱧᱟᱹᱜ ᱛᱳᱲᱯᱷᱳᱲ ᱨᱮᱭᱟᱜ ᱠᱚ ᱜᱚᱴᱟ ᱠᱮᱫᱟ᱾ ᱤᱧ ᱯᱩᱨᱟᱹ ᱟᱣᱟᱡᱽ ᱠᱚ ᱩᱴᱷᱟᱹᱣ ᱠᱮᱫᱟ ᱡᱮ ᱛᱮᱦᱮᱧ ᱨᱩᱯᱪᱟᱸᱫᱽ ᱢᱩᱨᱢᱩ ᱩᱰᱩᱠᱚᱜ ᱢᱮ, ᱛᱮᱦᱮᱧ ᱫᱚᱞᱮ ᱜᱚᱡ ᱩᱛᱟᱹᱨ ᱢᱮᱭᱟ᱾ ᱤᱱᱟᱹ ᱠᱷᱟᱹᱛᱤᱨ ᱥᱤᱫᱩ ᱠᱟᱹᱱᱦᱩ ᱢᱩᱨᱢᱩ ᱫᱚ ᱡᱚᱛᱚ ᱦᱚᱲ ᱵᱚᱱ ᱵᱟᱲᱟᱭ ᱠᱤᱱ ᱜᱮᱭᱟ, ᱩᱱᱠᱤᱱᱟᱜ ᱦᱩᱞ ᱢᱟᱦᱟ ᱛᱤᱥ ᱫᱤᱱ, 30 ᱡᱩᱱ ᱠᱟᱱᱟ, ᱚᱱᱟ ᱡᱚᱛᱚ ᱦᱚᱲ ᱵᱚᱱ ᱵᱟᱲᱟᱭ ᱜᱮᱭᱟ᱾ ᱦᱮᱸ ᱜᱟᱛᱮ ᱠᱚ, ᱩᱱᱤ ᱨᱮᱱ ᱵᱚᱝᱥᱚᱡᱽ ᱜᱮᱠᱚ ᱪᱷᱟᱴᱴᱟ ᱵᱚᱝᱥᱚᱡᱽ ᱠᱟᱱᱟᱭ ᱨᱩᱯᱪᱟᱸᱫᱽ ᱢᱩᱨᱢᱩ, ᱩᱱᱤ ᱫᱷᱟᱢᱠᱤ ᱠᱚ ᱮᱢᱟᱭ ᱠᱟᱱᱟ ᱜᱚᱡᱮ ᱨᱮᱭᱟᱜ᱾ ᱦᱮᱸ ᱜᱟᱛᱮ ᱠᱚ, ᱚᱱᱟ ᱵᱷᱤᱰᱤᱭᱳ ᱦᱚᱸ ᱯᱩᱨᱟᱹ ᱧᱮᱞ ᱦᱚᱪᱚ ᱵᱚᱱᱟ, ᱵᱟᱲᱟᱭ ᱦᱚᱪᱚ ᱵᱚᱱᱟ, ᱟᱨ ᱠᱷᱩᱫ ᱟᱡ ᱨᱩᱯᱪᱟᱸᱫᱽ ᱢᱩᱨᱢᱩ ᱨᱚᱲ ᱦᱚᱪᱚᱭᱮᱫ ᱠᱟᱱᱟ ᱱᱚᱣᱟ ᱵᱷᱤᱰᱤᱭᱳ ᱨᱮ᱾ ᱦᱮᱸ ᱜᱟᱛᱮ ᱠᱚ, ᱚᱱᱟ ᱡᱚᱛᱚ ᱠᱚ ᱞᱟᱦᱟᱨᱮ ᱡᱚᱛᱚ ᱠᱚ ᱤᱧ ᱥᱮᱫ ᱠᱷᱚᱱ ᱱᱚᱣᱟ ᱵᱷᱤᱰᱤᱭᱳ ᱨᱮ ᱥᱟᱹᱜᱩᱱ ᱫᱟᱨᱟᱢ ᱟᱨ ᱢᱳᱥᱴ welcome ᱢᱮᱱᱟᱜᱼᱟ᱾ ᱟᱨ ᱵᱷᱤᱰᱤᱭᱳ ᱨᱮ ᱡᱟᱦᱟᱸ ᱱᱤᱛᱚᱜ ᱦᱩᱞ ᱢᱟᱦᱟ ᱦᱩᱭᱮᱱ ᱱᱤᱭᱟᱹ ᱥᱟᱞ 2025 ᱨᱮ, ᱡᱟᱦᱟᱸ 30 ᱡᱩᱱ ᱦᱤᱞᱳᱜ, ᱚᱱᱟ ᱫᱚ ᱥᱟᱱᱟᱢ ᱦᱚᱲ ᱵᱚᱱ ᱵᱟᱲᱟᱭ ᱜᱮᱭᱟ ᱟᱨ ᱥᱟᱱᱟᱢ ᱵᱚᱱ ᱴᱷᱤᱠᱟᱹ ᱟᱠᱟᱫ ᱜᱮᱭᱟ᱾ ᱟᱨ ᱚᱸᱰᱮ ᱟᱹᱰᱤ ᱦᱟᱝᱜᱟᱢᱟ ᱪᱟᱞᱟᱣᱱᱟ ᱟᱨ ᱯᱩᱨᱟᱹ ᱞᱟᱹᱲᱦᱟᱹᱭ ᱦᱩᱭᱱᱟ, ᱚᱱᱟ ᱵᱚᱱ ᱵᱩᱡᱽ ᱫᱟᱲᱮᱭᱟᱜ ᱠᱟᱱ ᱜᱮᱭᱟ᱾ ᱟᱨ ᱚᱱᱟ ᱯᱩᱨᱟᱹ ᱵᱷᱤᱰᱤᱭᱳ ᱵᱷᱟᱭᱨᱟᱞ ᱠᱟᱱ ᱛᱟᱦᱮᱸ ᱠᱟᱱᱟ, ᱯᱩᱨᱟᱹ ᱵᱚᱱ ᱧᱮᱞ ᱞᱮᱫ ᱜᱮᱭᱟ, ᱯᱩᱨᱟᱹ ᱤᱭᱩᱴᱩᱵᱽ, ᱯᱷᱮᱥᱵᱩᱠ ᱨᱮ ᱯᱩᱨᱟᱹ ᱪᱟᱨᱪᱟᱣ ᱠᱟᱱ ᱛᱟᱦᱮᱸ ᱠᱟᱱᱟ᱾ ᱦᱮᱸ ᱜᱟᱛᱮ ᱠᱚ, ᱚᱱᱟ ᱵᱟᱨᱮ ᱛᱮᱜᱮ ᱛᱮᱦᱮᱧ ᱞᱟᱹᱭ ᱟᱵᱚᱱᱟ᱾ ᱟᱨ ᱩᱱᱠᱩ ᱪᱮᱫ ᱞᱮᱠᱟ ᱚᱱᱟ ᱵᱚᱱ ᱧᱮᱞᱮᱫ ᱠᱟᱱ ᱜᱮᱭᱟ, ᱚᱸᱰᱮ ᱢᱤᱫᱴᱮᱡ ᱥᱚᱨᱠᱟᱨ ᱢᱤᱫ ᱥᱟᱱᱟ ᱠᱷᱚᱱ ᱟᱨ ᱢᱤᱫᱴᱟᱝ ᱢᱚᱱᱰᱚᱞ ᱢᱩᱨᱢᱩ ᱛᱟᱦᱮᱸ ᱠᱟᱱᱟ, ᱟᱨ ᱩᱱᱠᱩ ᱨᱮᱱ ᱵᱚᱝᱥᱚᱡᱽ ᱠᱚ ᱛᱟᱞᱟᱨᱮ ᱞᱟᱹᱲᱦᱟᱹᱭ ᱦᱩᱭᱱᱟ᱾ ᱟᱵᱚ ᱵᱚᱱ ᱧᱮᱞ ᱞᱮᱫ ᱠᱟᱱ ᱜᱮᱭᱟ ᱟᱨ ᱵᱚᱱ ᱵᱟᱲᱟᱭᱮᱫ ᱠᱟᱱ ᱜᱮᱭᱟ, ᱟᱹᱰᱤ ᱩᱠᱩ ᱨᱮᱭᱟᱜ ᱠᱟᱛᱷᱟ ᱫᱚ ᱵᱟᱝ ᱠᱟᱱᱟ, ᱟᱵᱚ ᱟᱹᱰᱤ ᱡᱟᱹᱥᱛᱤ ᱜᱮ ᱪᱟᱞᱟᱣ ᱠᱟᱱᱟ ᱟᱨ ᱯᱷᱮᱥᱵᱩᱠ ᱠᱚᱨᱮ ᱵᱚᱱ ᱧᱮᱞ ᱫᱟᱲᱮᱭᱟᱜᱼᱟ, ᱤᱭᱩᱴᱩᱵᱽ ᱠᱚᱨᱮ᱾ ᱦᱮᱸ ᱜᱟᱛᱮ ᱠᱚ, ᱚᱱᱟ ᱨᱮᱱ ᱵᱚᱝᱥᱚᱡᱽ ᱡᱟᱦᱟᱸ ᱫᱚ ᱟᱫᱚ ᱨᱩᱯᱪᱟᱸᱫᱽ ᱢᱩᱨᱢᱩ ᱠᱟᱱᱟᱭ, ᱩᱱᱤ ᱜᱮ ᱦᱟᱸᱜ ᱫᱷᱟᱢᱠᱤ ᱧᱟᱢ ᱦᱚᱪᱚᱭᱮᱫᱟ, ᱧᱟᱢ ᱦᱚᱪᱚᱜ ᱠᱟᱱᱟᱭ ᱢᱚᱱᱰᱚᱞ ᱢᱩᱨᱢᱩ ᱦᱚᱛᱮ ᱠᱷᱚᱡ᱾ ᱚᱱᱟ ᱫᱚ ᱤᱧ ᱫᱚ ᱵᱟᱹᱧ ᱢᱮᱱᱫᱟ, ᱢᱚᱱᱰᱚᱞ ᱢᱩᱨᱢᱩ, ᱨᱩᱯᱪᱟᱸᱫᱽ ᱜᱮ ᱢᱮᱱ ᱦᱚᱪᱚᱭᱮᱫᱟ᱾ ᱡᱟᱦᱟᱸ ᱫᱚ ᱢᱮᱱᱫᱟ, ᱤᱧᱟᱹᱜ ᱚᱲᱟᱜ ᱠᱚ ᱦᱮᱡ ᱮᱱᱟ ᱟᱨ ᱤᱧᱟᱹᱜ ᱚᱲᱟᱜ ᱦᱮᱡ ᱠᱟᱛᱮ ᱤᱧᱟᱹᱜ ᱡᱟᱦᱟᱸ ᱫᱩᱣᱟᱹᱨ ᱠᱚ ᱛᱳᱲᱯᱷᱳᱲ ᱠᱮᱫᱟ ᱠᱚ ᱟᱨ ᱠᱚ ᱦᱚᱦᱚᱣᱟᱹᱧ ᱠᱟᱱᱟ, ᱵᱚᱞᱮ, ᱤᱧ ᱫᱚ ᱫᱮᱞᱟ ᱩᱰᱩᱠᱚᱜ ᱢᱮ, ᱟᱨ ᱵᱟᱝᱠᱷᱟᱱ ᱫᱚᱞᱮ ᱛᱮᱦᱮᱧ ᱩᱰᱩᱠᱚᱜ ᱢᱮ, ᱛᱮᱦᱮᱧ ᱫᱚᱞᱮ ᱜᱚᱡ ᱩᱛᱟᱹᱨ ᱢᱮᱭᱟ᱾ ᱦᱮᱸ ᱜᱟᱛᱮ ᱠᱚ, ᱪᱮᱫᱟᱜ ᱜᱚᱡᱮ ᱠᱟᱱᱟ, ᱱᱚᱣᱟ ᱵᱚᱱ ᱵᱩᱡᱷᱟᱹᱣᱮᱫ ᱠᱟᱱ ᱜᱮᱭᱟ ᱱᱚᱣᱟ ᱦᱩᱞ ᱢᱟᱦᱟ ᱞᱮᱠᱟᱱ ᱫᱤᱱ ᱨᱮ᱾ ᱟᱨ ᱚᱱᱟ ᱵᱟᱨᱮᱛᱮ ᱛᱮᱦᱮᱧ ᱵᱚᱱ ᱵᱟᱲᱟᱭᱟ, ᱟᱭᱟᱜ ᱢᱚᱪᱟ ᱠᱷᱚᱱ ᱵᱚᱱ ᱟᱸᱡᱚᱢᱟ, ᱨᱩᱯᱪᱟᱸᱫᱽ ᱢᱩᱨᱢᱩᱣᱟᱜ ᱢᱚᱪᱟ ᱠᱷᱚᱱ᱾ ᱫᱮᱞᱟ ᱛᱚᱵᱮ ᱵᱷᱤᱰᱤᱭᱳ ᱵᱚᱱ ᱮᱦᱚᱵ ᱠᱟᱜ ᱞᱮᱜᱮ᱾ ᱦᱟᱸᱰᱮ ᱪᱮᱫ ᱞᱮᱠᱟ ᱞᱟᱹᱲᱦᱟᱹᱭ ᱦᱩᱭᱱᱟ, ᱪᱮᱫ ᱪᱤᱠᱟᱹᱭᱱᱟ, ᱤᱧ ᱫᱚ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱚᱱᱟ ᱫᱚ ᱥᱟᱯᱷᱟ ᱥᱟᱹᱯᱷᱤ ᱜᱟᱞᱢᱟᱨᱟᱣ ᱠᱟᱱᱟ᱾ ᱡᱚᱵ ᱚᱸᱰᱮ ᱠᱷᱚᱱ ᱪᱮᱫ ᱞᱮᱠᱟᱭᱱᱟ, ᱰᱟᱭᱨᱮᱠᱴ ᱚᱸᱰᱮ ᱠᱷᱚᱱ ᱥᱟᱢᱟᱡᱤᱠ ᱦᱚᱲ ᱢᱚᱱᱰᱚᱞ ᱢᱩᱨᱢᱩᱣᱟᱜ ᱟᱫᱮᱥ ᱞᱮᱠᱟᱛᱮ ᱤᱧᱟᱹᱜ ᱚᱲᱟᱜ ᱨᱮ ᱦᱮᱡ ᱠᱟᱛᱮ ᱠᱚ ᱛᱳᱲᱯᱷᱳᱲ ᱨᱮᱭᱟᱜ ᱠᱚ ᱜᱚᱴᱟ ᱠᱮᱫᱟ ᱟᱨ ᱥᱤᱨᱯᱤᱧ ᱦᱚᱸᱠᱚ ᱞᱮᱵᱮᱫ ᱵᱟᱹᱲᱤᱡ ᱠᱮᱫ ᱛᱤᱧᱟᱹ᱾ ᱚᱱᱟ ᱛᱳᱲᱯᱷᱳᱲ ᱨᱮᱭᱟᱜ ᱠᱚ ᱜᱚᱴᱟ ᱠᱮᱫ, ᱚᱱᱟ ᱫᱚ ᱚᱠᱟ ᱦᱤᱞᱳᱜ ᱨᱮᱭᱟᱜ ᱠᱟᱛᱷᱟ ᱠᱟᱱ ᱛᱮ? 30 ᱛᱟᱹᱨᱤᱠᱷ ᱨᱮᱭᱟᱜ ᱠᱟᱛᱷᱟ ᱠᱟᱱᱟ᱾ ᱚᱠᱟ ᱡᱮ ᱦᱟᱸᱰᱮ ᱞᱟᱦᱟᱨᱮ ᱡᱷᱚᱸᱡᱷᱚᱴ ᱦᱩᱭᱮᱱ, ᱯᱩᱞᱤᱥ ᱯᱨᱚᱥᱟᱥᱚᱱ ᱥᱮ ᱡᱟᱦᱟᱸᱭ ᱥᱟᱶ ᱡᱷᱚᱸᱡᱷᱚᱴ ᱮᱱ, ᱚᱱᱟ ᱫᱚ ᱤᱧ ᱵᱟᱹᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱚᱸᱰᱮ ᱦᱩᱭ ᱵᱟᱫ ᱜᱮ ᱱᱚᱸᱰᱮ ᱥᱟᱢᱟᱡᱤᱠ ᱦᱚᱲ ᱵᱟᱦᱨᱮ ᱠᱷᱚᱱ ᱦᱮᱡ ᱠᱟᱛᱮ ᱟᱨ ᱢᱚᱱᱰᱚᱞ ᱢᱩᱨᱢᱩᱣᱟᱜ ᱟᱫᱮᱥ ᱞᱮᱠᱟᱛᱮ ᱱᱚᱸᱰᱮ ᱤᱧᱟᱹᱜ ᱛᱳᱲᱯᱷᱳᱲ ᱨᱮᱭᱟᱜ ᱠᱚ ᱜᱚᱴᱟ ᱠᱮᱫᱟ᱾ ᱤᱧ ᱯᱩᱨᱟᱹ ᱟᱣᱟᱡᱽ ᱠᱚ ᱩᱴᱷᱟᱹᱣ ᱠᱮᱫᱟ ᱡᱮ ᱛᱮᱦᱮᱧ ᱨᱩᱯᱪᱟᱸᱫᱽ ᱢᱩᱨᱢᱩ ᱩᱰᱩᱠᱚᱜ ᱢᱮ, ᱛᱮᱦᱮᱧ ᱫᱚᱞᱮ ᱜᱚᱡ ᱩᱛᱟᱹᱨ ᱢᱮᱭᱟ᱾ ᱟᱫᱚ ᱱᱚᱣᱟ ᱚᱱᱠᱟᱱᱟᱜ ᱠᱟᱛᱷᱟ ᱠᱚ ᱢᱮᱛᱟᱜ ᱢᱮᱭᱟ? ᱚᱱᱠᱟᱱᱟᱜ ᱠᱟᱛᱷᱟ ᱠᱚ ᱢᱮᱛᱟᱣᱟᱫᱤᱧᱟ᱾ ᱟᱫᱚ ᱚᱱᱟ ᱠᱟᱛᱷᱟ ᱛᱮ ᱥᱟᱹᱨᱤᱜᱮ ᱤᱧ ᱠᱚ ᱢᱮᱛᱟᱣᱫᱤᱧ ᱠᱷᱟᱱ ᱟᱹᱰᱤ ᱪᱤᱱᱛᱟᱹ ᱨᱤᱧ ᱯᱟᱲᱟᱣᱱᱟ᱾ ᱢᱚᱱᱮ ᱚᱱᱛᱚᱨ ᱡᱤᱣᱤ ᱨᱟᱜᱚᱜ ᱠᱟᱱ ᱛᱤᱧᱟᱹ, ᱵᱚᱞᱮ ᱪᱮᱫᱟᱜ ᱚᱱᱠᱟ ᱤᱧ ᱩᱯᱚᱨ ᱨᱮ ᱛᱮᱦᱮᱧ ᱦᱩᱭᱱᱟ? ᱤᱧᱟᱹᱜ ᱜᱟᱹᱞᱛᱤ ᱪᱮᱫ? ᱟᱛᱳ ᱥᱚᱢᱟᱡᱽ ᱞᱮᱠᱟᱛᱮ ᱭᱟ ᱱᱚᱣᱟ ᱥᱟᱹᱦᱤᱫ ᱯᱚᱨᱤᱵᱟᱨ ᱞᱮᱠᱟᱛᱮ ᱡᱩᱫᱤ ᱟᱛᱳ ᱥᱚᱢᱟᱡᱽ ᱨᱮᱧ ᱜᱟᱹᱞᱛᱤᱭᱮᱫ ᱠᱟᱱ ᱠᱷᱟᱡ, ᱛᱮᱦᱮᱧ ᱟᱛᱳ ᱨᱮ ᱢᱟᱹᱡᱷᱤ ᱯᱟᱨᱜᱟᱱᱟ ᱵᱮᱵᱚᱥᱛᱷᱟ ᱵᱤᱪᱟᱹᱨ ᱵᱟᱹᱭᱥᱤ ᱡᱟᱹᱨᱩᱲ ᱢᱮᱱᱟᱜ ᱛᱟᱵᱚᱱᱟ᱾ ᱟᱹᱠᱷᱤᱨ ᱪᱮᱫᱟᱜ ᱵᱟᱠᱚ ᱵᱤᱪᱟᱹᱨ ᱵᱟᱹᱭᱥᱤ ᱞᱤᱫᱤᱧᱟ? ᱟᱞᱮ ᱜᱩᱛᱤᱭᱟᱹ 17ᱴᱤ ᱜᱷᱟᱨᱚᱸᱡᱽ ᱢᱮᱱᱟᱜ ᱞᱮᱭᱟ᱾ ᱤᱧ ᱡᱩᱫᱤᱧ ᱵᱟᱹᱲᱤᱡ ᱠᱷᱟᱱ, ᱤᱧ ᱠᱷᱚᱱ ᱞᱟᱹᱴᱩ ᱯᱟᱲᱦᱟᱣ ᱞᱮᱠᱷᱟ ᱦᱚᱲ ᱢᱮᱱᱟᱜ ᱠᱚᱣᱟ, ᱩᱢᱟᱹᱨᱫᱟᱨ ᱦᱚᱲ᱾ ᱤᱧ ᱠᱚ ᱢᱮᱛᱟ ᱠᱤᱧᱟᱹ, "ᱵᱟᱹᱵᱩ, ᱟᱢ ᱛᱮᱦᱮᱧ ᱟᱵᱚ ᱯᱚᱨᱤᱵᱟᱨᱮᱢ ᱵᱟᱹᱲᱤᱡ ᱮᱫᱟ᱾" ᱛᱚ ᱱᱚᱣᱟ ᱚᱠᱚᱭ ᱦᱚᱸ ᱵᱟᱠᱚ ᱢᱮᱛᱟᱫᱤᱧᱟ᱾ ᱟᱨ ᱤᱧ ᱠᱷᱩᱫ ᱤᱧ ᱵᱩᱡᱷᱟᱹᱣ ᱮᱫᱟ ᱵᱟᱹᱧ ᱵᱟᱹᱲᱤᱡ ᱟᱠᱟᱫᱼᱟ᱾ ᱟᱹᱠᱷᱤᱨ ᱱᱚᱣᱟ ᱨᱮᱭᱟᱜ ᱤᱧ ᱩᱯᱚᱨ ᱨᱮ ᱦᱟᱢᱞᱟ ᱨᱮᱭᱟᱜ ᱢᱟᱱᱮ ᱪᱮᱫ? ᱥᱮ ᱛᱮᱦᱮᱧ ᱢᱚᱱᱰᱚᱞ ᱵᱟᱹᱵᱩ ᱚᱠᱟᱴᱟᱜ ᱛᱮ ᱵᱟᱹᱧ ᱜᱚᱲᱚ ᱠᱟᱣᱫᱮᱭᱟ? ᱡᱚᱵ ᱵᱷᱤ ᱥᱟᱢᱟᱡᱤᱠ ᱵᱤᱪᱟᱹᱨ, ᱛᱮᱦᱮᱧ ᱫᱷᱟᱱᱵᱟᱫᱽ ᱞᱤᱧ ᱪᱟᱞᱟᱣ ᱠᱟᱱᱟ, ᱛᱮᱦᱮᱧ ᱡᱟᱢᱛᱟᱲᱟ ᱞᱤᱧ ᱪᱟᱞᱟᱣ ᱠᱟᱱᱟ, ᱛᱮᱦᱮᱧ ᱩᱲᱤᱥᱥᱟ ᱞᱤᱧ ᱪᱟᱞᱟᱣ ᱠᱟᱱᱟ, ᱛᱮᱦᱮᱧ ᱫᱩᱢᱠᱟ ᱞᱤᱧ ᱪᱟᱞᱟᱣ ᱠᱟᱱᱟ, ᱯᱩᱨᱟᱹ ᱥᱟᱱᱛᱷᱟᱞ ᱯᱟᱨᱜᱟᱱᱟ ᱥᱟᱢᱟᱡᱤᱠ ᱵᱤᱪᱟᱹᱨ ᱨᱤᱧ ᱜᱚᱲᱚ ᱠᱟᱣᱫᱮᱭᱟ᱾ ᱟᱨ ᱱᱚᱣᱟ ᱥᱤᱫᱟᱹ ᱠᱟᱹᱱᱦᱩ ᱱᱮᱥ 2025 ᱨᱮᱭᱟᱜ ᱦᱩᱞ ᱢᱟᱦᱟ ᱨᱮ ᱨᱚᱲ ᱫᱟᱭ ᱥᱟᱢᱟᱡᱤᱠ, ᱥᱮ ᱱᱚᱰᱮᱱ ᱠᱚ ᱢᱟᱹᱡᱷᱤ ᱯᱟᱨᱜᱟᱱᱟ ᱠᱚ ᱨᱚᱲ ᱫᱟ ᱥᱟᱢᱟᱡᱤᱠ᱾ ᱟᱹᱠᱷᱤᱨ ᱚᱠᱟᱴᱟᱜ ᱥᱚᱢᱟᱡᱽ ᱟᱵᱚᱣᱟᱜ? ᱚᱠᱟᱴᱟᱜ ᱥᱚᱢᱟᱡᱽ ᱟᱵᱚᱣᱟᱜ? ᱥᱤᱫᱟᱹ ᱠᱟᱹᱱᱦᱩ ᱥᱚᱢᱟᱡᱽ ᱠᱤᱱ ᱞᱟᱹᱲᱦᱟᱹᱭ ᱞᱮᱱᱟ, ᱥᱟᱱᱟᱢ ᱦᱚᱲ ᱵᱚᱱ ᱵᱟᱰᱟᱭ ᱜᱮᱭᱟ ᱡᱮ ᱚᱛ ᱦᱟᱥᱟ ᱡᱟᱭᱜᱟ ᱡᱩᱢᱤ ᱵᱟᱧᱪᱟᱣ ᱞᱟᱹᱜᱤᱫ᱾ ᱟᱨ ᱛᱤᱦᱤᱧ ᱚᱛ ᱦᱟᱥᱟ ᱟᱹᱞᱩ ᱵᱮᱸᱜᱟᱲ ᱞᱮᱠᱟ ᱵᱚᱱ ᱟᱹᱠᱷᱨᱤᱧ ᱜᱤᱰᱤ ᱠᱟᱜ ᱠᱟᱱᱟ᱾ ᱪᱮᱫᱟᱜ? ᱚᱠᱟᱴᱟᱜ ᱥᱚᱢᱟᱡᱽ ᱵᱚᱱ ᱜᱟᱞᱢᱟᱨᱟᱜ ᱠᱟᱱᱟ? ᱟᱹᱠᱷᱤᱨ ᱡᱩᱫᱤ ᱢᱚᱱᱰᱚᱞ ᱵᱟᱹᱵᱩ ᱥᱚᱢᱟᱡᱽ ᱮ ᱜᱟᱞᱢᱟᱨᱟᱜ ᱠᱟᱱ ᱠᱷᱟᱡ, ᱛᱤᱦᱤᱧ ᱱᱚᱣᱟ ᱞᱟᱹᱜᱤᱫ ᱛᱮ ᱢᱟᱹᱡᱷᱤ ᱯᱟᱨᱜᱟᱱᱟ ᱵᱟᱹᱭᱥᱤ ᱥᱮ ᱟᱛᱳ ᱴᱚᱞᱟ ᱨᱮ ᱢᱤᱫ ᱫᱤᱱ ᱜᱟᱱ ᱠᱚ ᱨᱮᱞᱤ ᱟᱠᱟᱫ, ᱥᱮ ᱢᱤᱫ ᱫᱤᱱ ᱜᱟᱱ ᱠᱚ ᱵᱟᱹᱭᱴᱷᱟᱹᱠ ᱟᱠᱟᱱᱟ? ᱛᱤᱦᱤᱧ ᱥᱤᱫᱩ ᱠᱟᱹᱱᱦᱩ ᱱᱚᱣᱟ ᱦᱩᱞ ᱢᱟᱦᱟ ᱨᱮ ᱪᱮᱫᱟᱜ ᱱᱚᱣᱟ ᱠᱟᱛᱷᱟ ᱨᱟᱠᱟᱵ ᱮᱱᱟ? ᱫᱮᱥ ᱵᱤᱫᱮᱥ ᱠᱷᱚᱱ ᱦᱚᱲ ᱰᱚᱵᱚᱜ ᱡᱚᱦᱟᱨ ᱞᱟᱹᱜᱤᱫ ᱠᱚ ᱦᱤᱡᱩᱜ ᱠᱟᱱᱟ, ᱟᱨ ᱛᱤᱦᱤᱧ ᱱᱚᱰᱮ ᱛᱟᱞᱟᱢ ᱞᱟᱜᱟᱣ ᱠᱮᱫᱟ᱾ ᱱᱚᱣᱟ ᱫᱚ ᱟᱞᱮ ᱥᱟᱹᱦᱤᱫ ᱯᱚᱨᱤᱵᱟᱨ ᱦᱚᱸ ᱵᱟᱞᱮ ᱠᱩᱥᱤᱭᱟᱫᱟ, ᱟᱨ ᱯᱩᱨᱟᱹ ᱫᱤᱥᱚᱢ ᱨᱮᱱ ᱦᱚᱲ ᱵᱟᱠᱚ ᱠᱩᱥᱤᱭᱟᱫᱟ᱾ ᱚᱠᱟ ᱡᱮ ᱱᱚᱣᱟ ᱞᱟᱥᱴ ᱨᱮ ᱚᱠᱟ ᱤᱧᱟᱹᱜ ᱛᱚᱲᱯᱷᱟᱲ ᱦᱮᱡ ᱮᱱ, ᱱᱚᱣᱟ ᱠᱟᱠᱷᱟᱱ ᱛᱮ ᱞᱟᱥᱴ ᱯᱚᱡᱤᱥᱚᱱ ᱨᱮ ᱤᱧ ᱢᱚᱡᱽᱵᱩᱨ ᱮᱱᱟ ᱡᱮ ᱱᱚᱣᱟ ᱫᱚ ᱥᱟᱹᱨᱤᱜᱮ ᱤᱧ ᱫᱚ ᱛᱷᱟᱱᱟ ᱨᱮ FIR ᱦᱩᱭᱮᱱ ᱛᱤᱧ ᱜᱮᱭᱟ᱾ ᱟᱨ ᱤᱧ FIR ᱠᱮᱫᱟ, ᱩᱱᱠᱩ ᱧᱩᱛᱩᱢ ᱨᱮ ᱡᱟᱹᱨᱩᱲ ᱤᱧ ᱠᱮᱥ ᱠᱟᱜ ᱜᱮᱭᱟ᱾ ᱱᱚᱣᱟ ᱠᱳᱭ ᱵᱚᱛᱚᱨ ᱯᱨᱚᱛᱷᱚᱢ ᱨᱮᱭᱟᱜ ᱠᱟᱛᱷᱟ ᱵᱟᱝ ᱠᱟᱱᱟ, ᱠᱳᱭ ᱮᱲᱮ ᱯᱟᱹᱥᱤ ᱨᱮᱭᱟᱜ ᱠᱟᱛᱷᱟ ᱵᱟᱝ ᱠᱟᱱᱟ᱾ ᱟᱨ ᱢᱚᱱᱰᱚᱞ ᱢᱩᱨᱢᱩ ᱱᱚᱣᱟ ᱡᱮᱧ ᱢᱮᱛᱟᱭ ᱠᱟᱱᱟ, ᱥᱟᱢᱟᱡᱤᱠ ᱛᱤᱧ ᱜᱚᱲᱚᱣᱟᱭ ᱠᱟᱱ ᱛᱟᱦᱮᱸᱫ ᱜᱮᱭᱟ᱾ ᱛᱮᱦᱮᱧ ᱧᱮᱞ ᱠᱮᱫᱟ, ᱡᱚᱵ ᱛᱚᱠ ᱵᱤᱡᱮᱯᱤ ᱯᱟᱨᱴᱤ ᱨᱮ ᱡᱚᱭᱮᱱ ᱠᱮᱫ ᱠᱷᱟᱡ, ᱟᱨ 30 ᱛᱟᱹᱨᱤᱠᱷ ᱦᱩᱞ ᱢᱟᱦᱟ ᱠᱷᱚᱡ ᱦᱚᱸ ᱜᱚᱴᱟ ᱟᱛᱩ ᱨᱮ ᱪᱟᱢᱯᱟᱹᱭ ᱥᱚᱨᱮᱱᱟᱜ ᱯᱷᱳᱴᱳ, ᱞᱚᱵᱤᱱ ᱦᱮᱢᱵᱨᱚᱢᱟᱜ ᱯᱷᱳᱴᱳ, ᱠᱟᱛᱷᱟ ᱨᱟᱠᱟᱵᱚᱜ ᱠᱟᱱᱟ ᱥᱤᱛᱟ ᱥᱚᱨᱮᱱᱟᱜ ᱠᱟᱛᱷᱟ᱾ ᱱᱚᱣᱟᱛᱮ ᱤᱧ ᱥᱟᱢᱟᱡᱤᱠ ᱤᱭᱟᱹ ᱛᱮᱦᱚᱸ ᱵᱟᱹᱧ ᱜᱚᱲᱚᱣᱟᱫᱮᱭᱟ, ᱟᱨ ᱵᱟᱠᱷᱟᱡ ᱥᱚᱨᱠᱟᱨᱤ ᱠᱟᱹᱢᱤ ᱪᱷᱟᱰᱟ ᱠᱟᱛᱮ ᱥᱚᱢᱟᱡᱽ ᱨᱮ ᱡᱩᱫᱤ ᱠᱟᱹᱢᱤ ᱞᱮᱠᱷᱟᱡ ᱡᱟᱹᱨᱩᱲᱤᱧ ᱜᱚᱲᱚ ᱠᱮᱭᱟ᱾ ᱱᱚᱣᱟ ᱨᱟᱡᱽᱱᱤᱛᱤ ᱯᱚᱞᱤᱴᱤᱠᱟᱞ ᱠᱟᱠᱷᱟᱱ ᱛᱮ ᱵᱟᱹᱧ ᱜᱚᱲᱚᱣᱟᱫᱮᱭᱟ᱾ ᱮᱴᱟᱜ ᱫᱤᱱ ᱨᱟᱡᱽᱱᱤᱛᱤ ᱠᱷᱟᱡ ᱤᱧ ᱜᱚᱲᱚ ᱠᱮᱭᱟ, ᱢᱮᱱᱠᱷᱟᱱ ᱥᱤᱫᱩ ᱠᱟᱹᱱᱩᱣᱟᱜ ᱦᱩᱞ ᱢᱟᱦᱟ ᱫᱤᱱ ᱨᱟᱡᱽᱱᱤᱛᱤ ᱱᱚᱣᱟ ᱫᱚ ᱵᱟᱹᱧ ᱥᱚᱢᱚᱨᱛᱷᱚᱱᱟ᱾ ᱡᱟᱦᱟᱸ ᱞᱮᱠᱟ ᱜᱮ ᱦᱩᱭᱩᱜ, ᱤᱧᱟᱹᱜ ᱢᱮᱱ ᱡᱚᱝ ᱫᱚ ᱱᱚᱣᱟ ᱠᱟᱱᱟ᱾ ᱤᱱᱟᱹ ᱵᱟᱫ ᱱᱤᱛ ᱦᱚᱸ ᱢᱚᱱᱰᱚᱞ ᱢᱩᱨᱢᱩᱧ ᱢᱮᱛᱟᱭ ᱠᱟᱱᱟ, ᱡᱚ ᱵᱷᱤ ᱜᱟᱹᱞᱛᱤ ᱦᱩᱭᱮᱱ, ᱟᱢ ᱦᱚᱛᱮ ᱭᱟ ᱤᱧ ᱦᱚᱛᱮ ᱭᱟ ᱡᱟᱦᱟᱸᱭ ᱦᱚᱛᱮ ᱛᱮ, ᱡᱟ ᱦᱩᱭᱮᱱ, ᱦᱩᱭᱱᱟ, ᱪᱟᱵᱟᱭᱮᱱᱟ᱾ ᱵᱷᱚᱜᱽᱱᱟᱰᱤ ᱟᱛᱳ ᱥᱚᱱᱟ ᱞᱮᱠᱟᱱ ᱟᱛᱳ ᱠᱟᱱᱟ᱾ ᱵᱷᱚᱜᱽᱱᱟᱰᱤ ᱥᱤᱫᱩ ᱠᱟᱹᱱᱦᱩ ᱵᱚᱝᱥᱚᱡᱽ ᱪᱟᱸᱫᱳ ᱵᱟᱨᱟᱵᱟᱨᱤ ᱜᱷᱟᱨᱚᱸᱡᱽ ᱠᱟᱱᱟ, ᱵᱚᱸᱜᱟ ᱵᱟᱨᱟᱵᱟᱨᱤ ᱜᱷᱟᱨᱚᱸᱡᱽ ᱠᱟᱱᱟ᱾ ᱥᱟᱱᱟᱢ ᱦᱚᱲ ᱠᱚ ᱦᱮᱡ ᱠᱟᱛᱮ ᱠᱚ ᱰᱚᱵᱚᱜ ᱡᱚᱦᱟᱨ ᱟᱵᱚᱱ ᱠᱟᱱᱟ᱾ ᱱᱤᱭᱟᱹ ᱠᱚ ᱡᱤᱱᱤᱥ ᱡᱮᱢᱚᱱ ᱵᱟᱵᱚᱱ ᱞᱟᱦᱟᱱᱛᱤ, ᱟᱵᱚᱣᱟᱜ ᱜᱷᱟᱨᱚᱸᱡᱽ ᱡᱮᱢᱚᱱ ᱵᱟᱝ ᱵᱚᱫᱱᱟᱢᱚᱜ, ᱟᱵᱚ ᱟᱛᱳ ᱨᱮᱭᱟᱜ ᱵᱟᱝ ᱵᱚᱫᱱᱟᱢᱚᱜ᱾ ᱟᱪᱪᱷᱟ, ᱛᱚ ᱢᱤᱫᱴᱟᱝ ᱠᱟᱛᱷᱟ ᱠᱩᱠᱞᱤᱧ ᱫᱚᱦᱚᱭᱟ, ᱡᱟᱦᱟᱸ ᱛᱮᱜᱮᱢ ᱧᱮᱞ ᱞᱮᱠᱷᱟᱱ ᱱᱤᱛᱚᱜ ᱟᱯᱮ ᱵᱚᱝᱥᱚᱡᱽ ᱯᱚᱨᱤᱵᱟᱨ ᱨᱮᱱ, ᱟᱵᱚᱨᱮᱱ ᱱᱩᱠᱩ ᱥᱤᱫᱷᱩ ᱠᱟᱹᱱᱦᱩ ᱢᱟ ᱢᱤᱫᱴᱟᱝ ᱦᱩᱞᱜᱟᱹᱨᱤᱭᱟᱹ ᱥᱮ ᱢᱤᱫᱴᱟᱝ ᱥᱚᱢᱟᱡᱽ ᱞᱟᱹᱜᱤᱫ ᱛᱮᱠᱤᱱ ᱞᱟᱹᱲᱦᱟᱹᱭ ᱞᱮᱱᱟ, ᱥᱮ ᱩᱱᱠᱤᱱ ᱤᱭᱟᱹᱛᱮ ᱱᱤᱛᱚᱜ ᱟᱵᱚ ᱱᱚᱣᱟ ᱯᱩᱨᱟᱹ ᱤᱭᱟᱹ ᱨᱮᱱ ᱦᱚᱲ ᱢᱮᱱᱟᱜ ᱟᱠᱟᱫ ᱵᱚᱱᱟ, ᱥᱩᱠ ᱥᱟᱱᱛᱤ ᱢᱮᱱᱟᱜ ᱟᱠᱟᱫ ᱵᱚᱱᱟ᱾ ᱟᱨ ᱱᱤᱛᱚᱜ ᱟᱯᱮ ᱵᱚᱝᱥᱚᱡᱽ ᱯᱚᱨᱤᱵᱟᱨ ᱠᱷᱚᱱ ᱪᱮᱫᱟᱜ ᱫᱮᱱᱮ ᱵᱟᱱᱟᱨ ᱯᱚᱪᱷ ᱵᱤᱯᱚᱪᱷ ᱯᱟᱨᱴᱤ ᱨᱮᱫᱚ ᱯᱮ ᱢᱮᱱᱟᱜ ᱟᱠᱟᱫ ᱯᱮᱭᱟ? ᱛᱮᱦᱮᱧ ᱦᱟᱹᱵᱤᱡ ᱫᱚ ᱤᱧ ᱫᱚ ᱨᱟᱡᱽᱱᱤᱛᱤ ᱨᱮᱫᱚ ᱵᱟᱹᱱᱩᱧᱟ᱾ ᱟᱨ ᱡᱩᱫᱤ ᱨᱟᱡᱽᱱᱤᱛᱤ ᱨᱮ ᱢᱤᱱᱟᱹᱧ ᱠᱷᱟᱱ, ᱨᱟᱡᱽᱱᱤᱛᱤ ᱡᱟᱭᱜᱟ ᱡᱩᱫᱟᱹ ᱡᱟᱭᱜᱟ ᱠᱟᱱᱟ᱾ ᱥᱟᱱᱟᱢ ᱦᱚᱲ ᱵᱚᱱ ᱵᱟᱰᱟᱭ ᱜᱮᱭᱟ, ᱨᱟᱡᱽᱱᱤᱛᱤ ᱫᱚ ᱮᱴᱟᱜ ᱫᱤᱱ ᱦᱤᱞᱳᱜ᱾ ᱟᱨ ᱱᱚᱣᱟ ᱫᱩᱱᱤᱭᱟᱹ ᱵᱤᱱᱟᱹ ᱨᱟᱡᱽᱱᱤᱛᱤ ᱠᱷᱟᱡ ᱵᱟᱝ ᱪᱟᱞᱟᱜᱼᱟ᱾ ᱤᱧᱟᱹᱜ ᱢᱮᱱ ᱡᱚᱝ ᱠᱟᱱᱟ, ᱨᱟᱡᱽᱱᱤᱛᱤ ᱢᱟ ᱠᱳᱭ ᱢᱚᱛᱞᱚᱵ ᱵᱟᱹᱱᱩᱜᱼᱟ, ᱤᱧ ᱦᱚᱸ ᱨᱟᱡᱽᱱᱤᱛᱤ ᱠᱳᱭ ᱢᱚᱛᱞᱚᱵ ᱵᱟᱹᱱᱩᱜᱼᱟ᱾ ᱥᱤᱫᱩ ᱠᱟᱹᱱᱦᱩᱣᱟᱜ ᱦᱩᱞ ᱢᱟᱦᱟ ᱫᱤᱱ ᱨᱮ ᱟᱞᱚᱢ ᱨᱟᱡᱽᱱᱤᱛᱤᱭᱟ᱾ ᱱᱚᱣᱟ ᱫᱚ ᱡᱚᱛᱚ ᱦᱚᱲᱟᱜ ᱥᱚᱢᱚᱭ ᱦᱚᱸ ᱚᱠᱟ ᱞᱮᱠᱟ ᱵᱚᱱ ᱵᱤᱛᱟᱹᱣᱟ, ᱚᱠᱟ ᱞᱮᱠᱟ ᱵᱚᱱ ᱯᱟᱨᱚᱢᱟ, ᱚᱱᱟ ᱡᱤᱱᱤᱥ ᱤᱧᱟᱹᱜ ᱢᱮᱱ ᱫᱚ᱾ ᱩᱱᱠᱩᱣᱟᱜ ᱯᱷᱳᱴᱳ ᱛᱟᱥᱢᱤᱨ ᱟᱛᱳ ᱨᱮ ᱪᱮᱫᱟᱜ ᱮᱢ ᱦᱟᱹᱴᱤᱧᱟ ᱥᱮ ᱪᱮᱫᱟᱜ ᱮᱢ ᱯᱟᱥᱟᱨ ᱫᱷᱩᱛᱤ ᱥᱟᱹᱲᱤ ᱠᱚᱢ ᱦᱟᱹᱴᱤᱧ ᱟᱠᱚ ᱠᱟᱱᱟ? ᱱᱤᱭᱟᱹ ᱤᱧᱟᱹᱜ ᱢᱮᱱ ᱫᱚ ᱠᱟᱱᱟ᱾ ᱟᱪᱪᱷᱟ᱾ ᱦᱮᱸ ᱜᱟᱛᱮ ᱠᱚ, ᱧᱮᱞ ᱠᱮᱫᱟ ᱵᱚᱱ, ᱵᱷᱤᱰᱤᱭᱳ ᱵᱚᱱ ᱵᱩᱡᱷᱟᱹᱣ ᱠᱮᱫᱟ᱾ ᱟᱨ ᱱᱚᱸᱰᱮ ᱠᱚ ᱢᱮᱱᱫᱟ, ᱨᱩᱯᱪᱟᱸᱫᱽ ᱢᱩᱨᱢᱩ, ᱱᱩᱭ ᱢᱚᱱᱰᱚᱞ ᱢᱩᱨᱢᱩ ᱤᱧ ᱴᱷᱮᱱ ᱦᱮᱡ ᱞᱮᱱᱟ ᱤᱧᱟᱹᱜ ᱚᱲᱟᱜ ᱛᱮ, ᱪᱮᱫ ᱠᱚ ᱞᱟᱹᱲᱦᱟᱹᱭ ᱦᱩᱭᱱᱟ, ᱪᱮᱫ ᱠᱚ ᱵᱟᱝ ᱦᱩᱭᱱᱟ, ᱚᱱᱟ ᱫᱚ ᱵᱟᱹᱧ ᱵᱟᱲᱟᱭᱟ᱾ ᱩᱱᱤᱭᱟᱜ ᱫᱮᱠᱷ ᱨᱮ ᱛᱟᱦᱮᱸ ᱠᱟᱱᱟ᱾ ᱟᱨ ᱡᱚᱠᱷᱚᱱ ᱩᱱᱤ ᱦᱮᱸ ᱜᱟᱛᱮ ᱠᱚ, ᱚᱱᱟ ᱵᱷᱤᱰᱤᱭᱳ ᱨᱮᱵᱚᱱ ᱧᱮᱞ ᱮᱫᱟ ᱟᱨ ᱵᱚᱱ ᱵᱩᱡᱽ ᱫᱟᱲᱮᱭᱟᱜ ᱠᱟᱱᱟ ᱵᱚᱞᱮ ᱩᱱᱤ ᱡᱟᱦᱟᱸᱭ ᱫᱚ ᱨᱩᱯᱪᱟᱸᱫᱽ ᱢᱩᱨᱢᱩ, ᱚᱠᱚᱭ ᱥᱤᱫᱩ ᱠᱟᱹᱱᱦᱩ ᱪᱷᱟᱴᱠᱟ ᱵᱚᱝᱥᱚᱡᱽ ᱠᱟᱱᱟᱭ, ᱩᱱᱤ ᱜᱚᱜᱚᱡ ᱵᱟᱠᱷᱨᱟ ᱠᱚ ᱦᱮᱡ ᱠᱟᱱᱟ ᱟᱨ ᱩᱱᱤ ᱫᱩᱣᱟᱹᱨ ᱦᱟᱹᱵᱤᱡ ᱠᱚ ᱦᱮᱡ ᱮᱱᱟ ᱟᱨ ᱫᱩᱣᱟᱹᱨ ᱠᱷᱚᱱ ᱠᱚ ᱦᱚᱦᱚᱣᱟᱭ ᱠᱟᱱᱟ, "ᱫᱮᱞᱟ ᱩᱰᱩᱠᱚᱜ ᱢᱮ, ᱛᱮᱦᱮᱧ ᱫᱚᱞᱮ ᱜᱚᱡ ᱢᱮᱭᱟ᱾" ᱟᱨ ᱢᱮᱱᱠᱷᱟᱱ ᱩᱱᱤ ᱢᱮᱱᱫᱟ, "ᱤᱧ ᱫᱚ ᱩᱱ ᱦᱤᱞᱳᱜ ᱪᱮᱫ ᱦᱚᱸ ᱵᱟᱹᱧ ᱵᱟᱲᱟᱭ ᱠᱟᱱᱟ, ᱪᱮᱫ ᱦᱩᱭᱱᱟ, ᱪᱮᱫ ᱵᱟᱝ ᱦᱩᱭᱱᱟ, ᱟᱨ ᱞᱟᱹᱲᱦᱟᱹᱭ ᱦᱩᱭᱱᱟ, ᱪᱮᱫ ᱞᱮᱠᱟ ᱦᱩᱭᱱᱟ, ᱪᱮᱫ ᱞᱮᱠᱟ ᱵᱟᱝ ᱦᱩᱭᱱᱟ, ᱚᱱᱟ ᱫᱚ ᱪᱮᱫ ᱵᱟᱹᱧ ᱵᱟᱲᱟᱭᱟ᱾ ᱟᱨ ᱩᱱᱠᱩ ᱦᱮᱡ ᱠᱟᱛᱮ ᱯᱩᱨᱟᱹ ᱤᱧ ᱴᱷᱮᱡ ᱠᱚ ᱦᱚᱦᱚᱣᱟᱹᱧ ᱠᱟᱱᱟ ᱟᱨ ᱠᱚ ᱵᱚᱛᱚᱨ ᱦᱚᱪᱚᱧ ᱠᱟᱱᱟ, ᱵᱚᱞᱮ ᱟᱢ ᱞᱮ ᱜᱚᱡ ᱢᱮᱭᱟ᱾" ᱦᱮᱸ ᱜᱟᱛᱮ, ᱱᱤᱛᱚᱜ ᱛᱮᱦᱮᱧ ᱤᱧ ᱢᱮᱱ ᱦᱚᱪᱚᱭᱟ, ᱤᱧ ᱥᱮᱫ ᱠᱷᱚᱱ ᱨᱟᱭ ᱠᱟᱱᱟ, ᱵᱚᱞᱮ ᱱᱩᱠᱩ ᱛᱮᱦᱮᱧ ᱞᱮᱠᱟᱱ ᱫᱤᱱ, ᱡᱟᱦᱟᱸ ᱫᱚ ᱩᱱ ᱞᱮᱠᱟᱱ ᱫᱤᱱ, ᱡᱟᱦᱟᱸ ᱫᱚ ᱦᱩᱞ ᱢᱟᱦᱟ ᱞᱮᱠᱟᱱ ᱫᱤᱱ, ᱩᱱ ᱦᱤᱞᱳᱜ ᱫᱤᱱ ᱫᱚ ᱨᱟᱹᱥᱠᱟᱹ ᱨᱮᱭᱟᱜ ᱫᱤᱱ ᱠᱟᱱᱟ, ᱵᱚᱞᱮ ᱚᱱᱟ ᱭᱟᱫᱽᱜᱟᱨ ᱩᱱᱠᱤᱱᱟᱜ ᱵᱟᱨᱮᱛᱮ ᱫᱤᱥᱟᱹ ᱫᱚᱦᱚ ᱠᱟᱱᱟ, ᱫᱤᱥᱟᱹ ᱫᱚᱦᱚ ᱞᱮᱠᱟᱱ ᱫᱤᱱ ᱠᱟᱱᱟ, ᱵᱚᱞᱮ ᱞᱟᱹᱭ ᱯᱟᱥᱱᱟᱣ ᱞᱮᱠᱟᱱ ᱫᱤᱱ ᱠᱟᱱᱟ᱾ ᱟᱨ ᱟᱵᱚ ᱞᱮᱠᱟᱱ ᱦᱚᱲ ᱮᱴᱟᱜ ᱮᱴᱟᱜ ᱵᱚᱱ ᱠᱟᱹᱢᱤᱭᱮᱫᱟ᱾ ᱥᱟᱹᱨᱤ ᱜᱟᱛᱮ ᱠᱚ, ᱱᱚᱝᱠᱟ ᱞᱟᱹᱲᱦᱟᱹᱭ ᱠᱚᱫᱚ ᱵᱟᱝ ᱡᱟᱹᱨᱩᱲ ᱠᱟᱱᱟ, ᱟᱵᱚᱣᱟᱜ ᱫᱚ ᱨᱟᱡᱽᱱᱤᱛᱤ ᱠᱚᱦᱚᱸ ᱵᱟᱝ ᱡᱟᱹᱨᱩᱲ ᱠᱟᱱᱟ ᱩᱱ ᱦᱤᱞᱳᱜ ᱫᱚ᱾ ᱟᱨ ᱩᱱ ᱦᱤᱞᱳᱜ ᱫᱚ ᱢᱚᱡᱽ ᱩᱱᱠᱤᱱ ᱵᱟᱨᱮᱛᱮ ᱞᱟᱹᱭ ᱡᱟᱹᱨᱩᱲ ᱠᱟᱱᱟ, ᱪᱮᱫ ᱞᱮᱠᱟ ᱠᱟᱹᱦᱱᱤ ᱪᱟᱞᱟᱣᱱᱟ, ᱪᱮᱫ ᱞᱮᱠᱟ ᱯᱟᱨᱚᱢ ᱪᱟᱞᱟᱣᱱᱟ, ᱚᱱᱟ ᱵᱟᱨᱮᱛᱮ ᱟᱵᱚ ᱪᱟᱨᱪᱟ ᱡᱟᱹᱨᱩᱲ ᱛᱟᱦᱮᱸ ᱠᱟᱱ ᱛᱟᱵᱚᱱᱟ᱾ ᱟᱨ ᱱᱚᱰᱮ ᱵᱚᱱ ᱧᱮᱞ ᱮᱫᱟ, ᱱᱚᱰᱮ ᱞᱟᱹᱲᱦᱟᱹᱭ ᱪᱟᱞᱟᱜ ᱠᱟᱱᱟ, ᱪᱮᱫ ᱦᱩᱭᱩᱜ ᱠᱟᱱᱟ ᱚᱱᱟ ᱫᱚ ᱱᱮᱛᱟᱨᱟᱜ ᱡᱩᱜᱽ ᱨᱮ ᱪᱤᱠᱟᱹ ᱛᱮᱵᱚᱱ ᱯᱟᱥᱱᱟᱣᱟ, ᱪᱤᱠᱟᱹᱛᱮ ᱡᱤᱣᱮᱫ ᱵᱚᱱ ᱫᱚᱦᱚ ᱠᱤᱱᱟ? ᱚᱢᱚᱨ ᱵᱚᱱ ᱢᱮᱱᱮᱫ ᱠᱟᱱ ᱜᱮᱭᱟ, ᱚᱢᱚᱨ ᱠᱟᱱᱟ ᱠᱤᱱ, ᱢᱮᱱᱠᱷᱟᱱ ᱚᱢᱚᱨ ᱪᱤᱠᱟᱹ ᱛᱮᱵᱚᱱ ᱫᱚᱦᱚ ᱠᱤᱱᱟ, ᱚᱱᱟᱜᱮ ᱟᱹᱰᱤ ᱢᱩᱥᱠᱤᱞ ᱟᱹᱭᱠᱟᱹᱜ ᱠᱟᱱᱟ ᱜᱟᱛᱮ ᱠᱚ᱾ ᱟᱨ ᱟᱯᱮᱭᱟᱜ ᱨᱟᱭ ᱪᱮᱫ ᱠᱟᱱᱟ, ᱟᱯᱮᱭᱟᱜ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱹᱰᱤ ᱡᱟᱹᱥᱛᱤ ᱵᱷᱤᱰᱤᱭᱳ ᱵᱟᱝ ᱵᱮᱱᱟᱣ ᱥᱟᱱᱟᱭᱮᱫᱤᱧ ᱠᱟᱱᱟ, ᱟᱹᱰᱤ ᱡᱟᱹᱥᱛᱤ ᱞᱟᱢᱵᱟᱭᱮᱱᱟ ᱟᱨ ᱱᱚᱸᱰᱮ ᱜᱤᱧ ᱢᱩᱪᱟᱹᱫ ᱮᱫᱟ᱾ ᱟᱨ ᱟᱯᱮᱭᱟᱜ ᱪᱮᱫ ᱠᱟᱱᱟ ᱨᱟᱭ ᱱᱩᱠᱤᱱ ᱵᱟᱨᱮᱛᱮ, ᱟᱨ ᱱᱚᱝᱠᱟ ᱡᱟᱦᱟᱸ ᱠᱤᱱ ᱠᱚᱱᱴᱨᱳᱵᱷᱟᱨᱥᱤ ᱪᱟᱞᱟᱜ ᱠᱟᱱᱟ, ᱞᱟᱹᱲᱦᱟᱹᱭ ᱦᱩᱭᱩᱜ ᱠᱟᱱ ᱛᱟᱹᱠᱤᱱᱟ, ᱟᱨ ᱱᱚᱣᱟ ᱵᱟᱨᱮᱛᱮ ᱢᱚᱡᱽ ᱛᱮ ᱞᱟᱹᱭ ᱛᱟᱵᱚᱱ ᱯᱮ ᱟᱨ ᱵᱩᱡᱷᱟᱹᱣ ᱦᱚᱪᱚ ᱵᱚᱱ ᱯᱮ, ᱟᱨ ᱫᱤᱥᱚᱢ ᱦᱚᱲ ᱡᱮᱢᱚᱱ ᱠᱚ ᱵᱩᱡᱟ᱾ ᱟᱨ ᱱᱮᱠᱥᱴ ᱦᱤᱡᱩᱜ ᱠᱟᱱ ᱡᱟᱦᱟᱸ ᱫᱚ ᱦᱟᱸᱜ 2026 ᱨᱮ ᱡᱮᱢᱚᱱ ᱱᱚᱣᱟ ᱠᱚ ᱢᱩᱪᱟᱹᱫᱚᱜ, ᱟᱨ ᱚᱱᱠᱟᱛᱮ ᱱᱚᱣᱟ ᱠᱚ ᱵᱷᱤᱰᱤᱭᱳ ᱧᱮᱞ ᱠᱟᱛᱮ ᱟᱯᱮᱭᱟᱜ ᱢᱤᱫᱴᱮᱡ ᱠᱚᱢᱮᱱᱴ ᱛᱮ ᱩᱱᱠᱩ ᱠᱚ ᱵᱩᱡᱷᱟᱹᱣ ᱫᱟᱲᱮᱭᱟᱜᱼᱟ ᱵᱚᱞᱮ ᱥᱟᱹᱨᱤᱜᱮ ᱪᱮᱫ ᱦᱩᱭᱩᱜᱼᱟ ᱢᱮᱱᱛᱮ, ᱚᱱᱠᱟᱱᱟᱜ ᱠᱚᱢᱮᱱᱴ ᱛᱟᱵᱚᱱ ᱯᱮ᱾ ᱟᱨ ᱦᱤᱡᱩᱜ ᱠᱟᱱ 2026 ᱨᱮ ᱢᱚᱡᱽ ᱛᱮ ᱡᱟᱠ ᱡᱚᱢᱚᱠ ᱛᱮᱢ ᱢᱟᱱᱟᱣ ᱫᱟᱲᱮᱭᱟᱜᱼᱟ, ᱡᱮᱢᱚᱱ ᱱᱚᱝᱠᱟᱱᱟᱜ ᱢᱩᱥᱠᱤᱞ ᱵᱟᱝ ᱦᱩᱭᱩᱜ ᱟᱨ ᱱᱚᱝᱠᱟᱱᱟᱜ ᱨᱟᱡᱽᱱᱤᱛᱤ ᱵᱟᱝ ᱦᱩᱭᱩᱜ᱾ ᱟᱨ ᱟᱵᱚᱣᱟᱜ ᱡᱟᱦᱟᱸ ᱭᱟᱫᱽᱜᱟᱨ ᱠᱟᱱᱟ, ᱡᱟᱦᱟᱸ ᱩᱱᱠᱤᱱᱟᱜ ᱚᱢᱚᱨ ᱢᱟᱱᱟᱜ ᱠᱟᱱᱟ, ᱚᱢᱚᱨ ᱞᱮᱠᱟ ᱩᱱᱠᱤᱱᱟᱜ ᱢᱮᱞᱟ ᱡᱟᱦᱟᱸᱴᱟᱜ ᱠᱟᱱ, ᱡᱟᱦᱟᱸ ᱩᱱᱠᱤᱱ ᱫᱤᱥᱟᱹ ᱨᱩᱣᱟᱹᱲ ᱨᱮᱭᱟᱜ ᱫᱤᱱ ᱠᱟᱱ ᱛᱟᱹᱠᱤᱱ, ᱚᱱᱟ ᱵᱚᱱ ᱞᱟᱹᱭ ᱫᱟᱲᱮᱭᱟᱠᱚ᱾ ᱦᱮᱸ ᱜᱟᱛᱮ ᱠᱚ, ᱢᱟ ᱟᱪᱪᱷᱟ, ᱱᱚᱸᱰᱮ ᱜᱮ ᱢᱩᱪᱟᱹᱫ ᱫᱟ᱾ ᱡᱚᱦᱟᱨ᱾